ᱟᱥᱟᱢ ᱯᱚᱱᱚᱛ ᱨᱮ ᱱᱤᱭᱟᱹ ᱥᱮᱨᱢᱟ ᱨᱮ ᱢᱟᱫᱽᱫᱷᱚᱢᱤᱠ ᱟᱨ ᱦᱟᱭᱟᱨ ᱥᱮᱠᱮᱱᱰᱟᱨᱤ ᱯᱟᱥ ᱟᱠᱟᱫ ᱯᱟᱹᱴᱷᱩᱣᱟᱹ ᱠᱚ ᱥᱟᱨᱦᱟᱣ ᱠᱮᱫ ᱠᱚᱣᱟ᱾ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱜᱩᱨᱩᱯᱷᱮᱞᱟ ᱠᱚᱢᱤᱴᱤ ᱦᱚᱛᱮᱛᱮ ᱩᱱᱠᱩ ᱫᱚᱠᱚ ᱢᱟᱹᱱ ᱢᱟᱱᱚᱛ ᱠᱮᱫ ᱠᱚᱣᱟ᱾ ᱥᱟᱶᱛᱮ ᱠᱮᱨᱤᱭᱟᱨ ᱠᱟᱣᱩᱱᱥᱮᱞᱤᱝ ᱦᱚᱸ ᱦᱩᱭᱱᱟ᱾ ᱛᱮᱦᱮᱧ 1 ᱱᱚᱢᱵᱚᱨ ᱯᱟᱱᱵᱟᱲᱤ LB school ᱨᱮ ᱱᱚᱣᱟ ᱠᱟᱹᱢᱤ ᱦᱚᱨᱟ ᱨᱮᱱ ᱟᱹᱭᱩᱨ ᱞᱮᱠᱟᱛᱮ ᱛᱟᱦᱮᱸ ᱠᱟᱱᱟ ᱟᱥᱩ ᱜᱩᱨᱩᱯᱷᱮᱞᱟ ᱠᱚᱢᱤᱴᱤ ᱨᱮᱱ ᱯᱟᱨᱥᱮᱛ ᱥᱚᱧᱡᱤᱵ ᱢᱩᱨᱢᱩ᱾ ᱚᱱᱟ ᱟᱠᱷᱲᱟ ᱨᱮ ᱥᱮᱴᱮᱨ ᱠᱚ ᱛᱟᱦᱮᱸ ᱠᱟᱱᱟ BTC executive ᱩᱠᱤᱞ ᱢᱩᱥᱟᱨᱤ, BTC ᱨᱮᱱ ᱮᱠᱡᱤᱠᱤᱭᱩᱴᱤᱵᱷ ᱢᱮᱢᱵᱟᱨ ᱩᱭᱤᱞᱥᱚᱱ ᱦᱟᱸᱥᱫᱟ, ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱨᱮᱱ ᱡᱮᱱᱟᱨᱮᱞ ᱥᱮᱠᱨᱮᱴᱟᱨᱤ ᱢᱟᱱᱚᱛᱟᱱ ᱵᱤᱢᱟᱱ ᱥᱚᱨᱮᱱ, ᱜᱚᱥᱟᱭᱜᱟᱸᱣ ᱡᱮᱞᱟ ᱠᱚᱢᱤᱴᱤ ᱯᱟᱨᱥᱮᱛ ᱨᱚᱢᱮᱥ ᱢᱩᱨᱢᱩ, ᱟᱥᱟᱢ ᱥᱟᱱᱛᱟᱞᱤ ᱥᱟᱦᱤᱛᱭᱚ ᱥᱚᱵᱷᱟ ᱨᱮᱱ ᱯᱟᱨᱥᱮᱛ ᱢᱟᱥᱤᱫᱟᱥ ᱦᱮᱢᱵᱨᱚᱢ, ᱢᱚᱥᱮᱨᱟᱢ ᱢᱟᱨᱟᱱᱰᱤ ᱥᱟᱶᱛᱮ ᱚᱱᱟ ᱴᱚᱴᱷᱟ ᱨᱮᱱ ᱢᱟᱹᱡᱷᱤ ᱯᱟᱨᱟᱱᱤᱠ, ᱜᱚᱜᱚ ᱵᱟᱵᱟ ᱥᱟᱶᱛᱮ ᱜᱟᱹᱠᱷᱩᱲᱤᱭᱟᱹᱱ ᱜᱚᱢᱠᱮ ᱠᱚ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱤᱵᱞᱟᱞ ᱴᱩᱰᱩᱭ ᱵᱷᱮᱡᱟᱣ ᱟᱠᱟᱫ ᱨᱤᱯᱳᱨᱴ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ᱾ ᱜᱤᱫᱽᱨᱟᱹ ᱫᱚ ᱵᱨᱟᱫᱟᱨ ᱠᱳᱪᱤᱝ ᱥᱮᱱᱴᱟᱨ ᱨᱮ ᱛᱟᱦᱮᱸ ᱠᱟᱱᱟ ᱟᱨ ᱵᱨᱟᱫᱟᱨ ᱠᱳᱪᱤᱝ ᱥᱮᱱᱴᱟᱨ ᱠᱷᱚᱱ ᱯᱷᱟᱨᱥᱴ ᱰᱤᱵᱷᱤᱡᱚᱱ ᱮ ᱧᱟᱢ ᱞᱮᱫᱟ᱾ ᱟᱨ ᱱᱩᱭ ᱥᱚᱢᱵᱚᱨᱫᱷᱚᱱᱟ ᱮᱢᱟᱭ ᱞᱟᱹᱜᱤᱫ ᱛᱮ ᱟᱵᱚᱨᱮᱱ ᱪᱮᱛᱟᱱ ᱵᱟᱹᱭᱥᱤ ᱨᱮᱱ ᱢᱟᱹᱭ ᱯᱟᱨᱟᱱᱤᱠ᱾ ᱛᱚ ᱱᱤᱭᱟᱹ ᱵᱟᱨ ᱚᱠᱚᱭ ᱫᱚ HSLC ᱟᱨ HS higher secondary ᱵᱤᱰᱟᱹᱣ ᱚᱠᱚᱭ ᱠᱚ ᱮᱢ ᱞᱮᱫ, ᱩᱱᱠᱩ ᱜᱤᱫᱽᱨᱟᱹ ᱠᱚ ᱵᱟᱵᱚᱫ ᱞᱟᱦᱟ ᱫᱚᱢ ᱦᱚᱸ ᱯᱨᱳᱜᱨᱟᱢ ᱦᱩᱭ ᱞᱮᱱᱟ, ᱯᱷᱮᱞᱤᱥᱤᱴᱮᱥᱚᱱ, ᱢᱮᱛᱟᱜ ᱢᱮ ᱢᱟᱱ ᱫᱟᱹᱦᱲᱤ ᱮᱢ ᱪᱟᱞ ᱯᱨᱳᱜᱨᱟᱢ᱾ ᱟᱨ ᱚᱱᱟᱛᱮ ᱱᱤᱭᱟᱹ ᱵᱟᱨ ᱦᱚᱸᱞᱮ ᱦᱩᱫᱤᱥ ᱠᱮᱫᱟ ᱡᱮ ᱱᱤᱭᱟᱹ ᱵᱟᱨ ᱦᱚᱸ ᱡᱮᱢᱚᱱ ᱵᱚᱱ ᱯᱨᱳᱜᱨᱟᱢ, ᱟᱨ ᱚᱱᱟ ᱞᱮᱠᱟᱛᱮ ᱥᱮᱫ ᱛᱮᱜᱮ ᱛᱮᱦᱮᱧ ᱱᱚᱣᱟ ᱯᱟᱱᱵᱟᱲᱤ LP school ᱨᱮ ᱱᱚᱣᱟ ᱢᱟᱱ ᱫᱟᱹᱦᱲᱤ ᱮᱢ ᱪᱟᱞ ᱯᱨᱳᱜᱨᱟᱢ ᱞᱮ ᱦᱩᱭ ᱦᱚᱪᱚᱭᱮᱫᱟ᱾ ᱥᱟᱹᱨᱤᱜᱮ ᱛᱮᱦᱮᱧ ᱵᱤᱥᱮᱥ ᱠᱟᱭᱛᱮ ᱟᱵᱚ ᱵᱚᱱ ᱧᱮᱞ ᱞᱮᱠᱷᱟᱱ ᱚᱠᱟᱴᱟᱜ ᱫᱚ ᱥᱟᱱᱛᱟᱲ ᱡᱟᱹᱛ ᱠᱚᱣᱟᱜ ᱮᱨᱤᱭᱟ ᱠᱟᱱ, ᱥᱟᱱᱛᱟᱲ ᱡᱟᱹᱛ ᱠᱚᱣᱟᱜ ᱴᱚᱴᱷᱟ ᱠᱟᱱ, ᱚᱱᱟ ᱴᱚᱴᱷᱟ ᱠᱚᱨᱮ ᱫᱚ ᱢᱟᱱᱮ SMC body ᱨᱮᱱ ᱚᱠᱚᱭ ᱠᱚ ᱛᱟᱦᱮᱱ ᱠᱟᱱ, ᱩᱱᱠᱩ ᱚᱞ ᱯᱟᱲᱦᱟᱜ ᱵᱟᱹᱱᱩᱜ ᱠᱷᱟᱹᱛᱤᱨ ᱛᱮ ᱩᱱᱠᱩ ᱠᱚ ᱛᱮᱦᱮᱧ ᱢᱟᱦᱟᱥᱚᱭ ᱠᱚ ᱥᱚᱸᱜᱮ ᱵᱟᱝᱠᱚ ᱜᱟᱞᱢᱟᱨᱟᱣ ᱫᱟᱲᱮᱭᱟᱜ ᱠᱟᱱᱟ, ᱪᱮᱫ ᱦᱚᱸ ᱵᱟᱠᱚ ᱢᱮᱛᱟ ᱫᱟᱲᱮᱭᱟᱠᱚ ᱠᱟᱱᱟ᱾ ᱚᱱᱟ ᱤᱭᱟᱹ ᱛᱮᱜᱮ ᱛᱮᱦᱮᱧ ᱩᱱᱠᱩ ᱚᱠᱚᱭ ᱢᱟᱦᱟᱥᱚᱭ ᱠᱚ ᱠᱟᱹᱢᱤᱭᱮᱫ ᱠᱟᱱ, ᱩᱱᱠᱩ ᱢᱟᱦᱟᱥᱚᱭ ᱠᱚᱫᱚ ᱟᱵᱚ ᱟᱛᱳ ᱨᱮᱱ ᱜᱤᱫᱽᱨᱟᱹ ᱠᱚ ᱯᱟᱲᱦᱟᱣ ᱠᱚᱨᱮ ᱜᱟᱹᱯᱷᱤᱞᱟᱹᱛᱤ ᱦᱩᱭᱩᱜ ᱠᱟᱱᱟ᱾ ᱟᱨ ᱚᱱᱟ ᱥᱮᱫ ᱛᱮᱜᱮ ᱟᱵᱚᱨᱮᱱ ᱜᱤᱫᱽᱨᱟᱹ ᱠᱚ ᱛᱮᱦᱮᱧ ᱦᱟᱹᱵᱤᱡ ᱛᱮ ᱚᱱᱠᱟ ᱢᱚᱡᱽ ᱵᱟᱠᱚ ᱩᱰᱩᱠ ᱦᱮᱡ ᱠᱟᱱᱟ᱾ ᱢᱮᱱᱠᱷᱟᱱ ᱮᱱᱦᱚᱸ ᱛᱮᱦᱮᱧ ᱱᱚᱣᱟ ᱟᱥᱩ ᱤᱭᱩᱱᱤᱴ ᱠᱚᱢᱤᱴᱤ ᱢᱤᱫ ᱵᱚᱪᱷᱚᱨ ᱮ ᱯᱩᱨᱟᱹᱣ ᱠᱮᱫᱟ, ᱫᱚᱥᱟᱨ ᱵᱚᱪᱷᱚᱨ ᱨᱟᱱᱤᱝ ᱪᱟᱞᱟᱜ ᱠᱟᱱᱟ᱾ ᱱᱚᱣᱟ ᱵᱷᱤᱛᱤᱨ ᱨᱮ ᱮᱱᱦᱚᱸ ᱟᱞᱮ ᱠᱚᱭᱮᱠᱴᱟ ᱥᱠᱩᱞ ᱞᱮ ᱪᱟᱞᱟᱣ ᱞᱮᱱᱟ᱾ ᱟᱨ ᱚᱱᱟ ᱥᱠᱩᱞ ᱪᱟᱞᱟᱣ ᱠᱟᱛᱮ ᱚᱠᱟ ᱠᱚᱨᱮ ᱡᱟᱹᱥᱛᱤ ᱚᱥᱩᱵᱤᱫᱷᱟ ᱞᱮ ᱧᱮᱞ ᱞᱮᱫ, ᱚᱱᱟ ᱥᱠᱩᱞ ᱨᱮᱱ ᱢᱟᱦᱟᱥᱚᱭ ᱠᱚ ᱟᱞᱮ ᱢᱮᱱ ᱦᱚᱸᱞᱮ ᱢᱮᱱ ᱠᱟᱜ ᱠᱚᱣᱟ, ᱡᱟᱦᱟᱸ ᱞᱮᱠᱟ ᱠᱷᱟᱡ ᱜᱮ ᱴᱟᱭᱤᱢ ᱞᱮᱠᱟ ᱦᱤᱡᱩᱜ ᱯᱮ ᱟᱨ ᱟᱞᱮᱨᱮᱱ ᱜᱤᱫᱽᱨᱟᱹ ᱠᱚ ᱯᱟᱲᱦᱟᱣ ᱠᱚᱯᱮ᱾ ᱟᱨ SMC body ᱨᱮᱱ ᱠᱚᱦᱚᱸ ᱟᱞᱮ ᱞᱮ ᱢᱮᱱ ᱠᱟᱜ ᱠᱚᱣᱟ ᱡᱮ ᱡᱩᱫᱤ ᱢᱟᱦᱟᱥᱚᱭ ᱠᱚ ᱜᱤᱫᱽᱨᱟᱹ ᱵᱟᱠᱚ ᱯᱟᱲᱦᱟᱣ ᱠᱚᱣᱟ, ᱥᱚᱢᱚᱭ ᱞᱮᱠᱟ ᱵᱟᱠᱚ ᱦᱤᱡᱩᱜᱼᱟ, ᱟᱨ ᱥᱠᱩᱞ ᱨᱮ ᱛᱤᱱᱟᱹᱜ ᱞᱮᱠᱟᱱᱟᱜ ᱥᱩᱵᱤᱫᱷᱟ ᱠᱚ ᱦᱩᱭᱩᱜ ᱡᱟᱹᱨᱩᱲᱟ, ᱚᱱᱟ ᱠᱚ ᱥᱩᱵᱤᱫᱷᱟ ᱡᱩᱫᱤ ᱢᱚᱡᱽ ᱛᱮ ᱵᱟᱝ ᱦᱩᱭᱩᱜ ᱠᱷᱟᱱ, ᱟᱞᱮ ᱞᱟᱹᱭ ᱟᱞᱮᱯᱮ, ᱟᱯᱮ ᱪᱮᱫ ᱵᱩᱫᱽᱫᱷᱤ ᱮᱢᱟ ᱯᱮ ᱡᱟᱹᱨᱩᱲᱟ, ᱟᱞᱮ ᱚᱱᱟ ᱵᱩᱫᱽᱫᱷᱤ ᱞᱮ ᱮᱢᱟ ᱯᱮᱭᱟ᱾ ᱟᱨ ᱡᱩᱫᱤ ᱨᱮᱦᱚᱸ ᱵᱟᱯᱮ ᱵᱟᱰᱟᱭ ᱠᱷᱟᱱ ᱢᱤᱫᱴᱮᱱ ᱥᱠᱩᱞ ᱨᱮ ᱪᱮᱫ ᱞᱮᱠᱟᱱᱟᱜ ᱥᱩᱵᱤᱫᱷᱟ ᱛᱟᱦᱮᱱ ᱠᱟᱱᱟ ᱥᱮ ᱜᱤᱫᱽᱨᱟᱹ ᱠᱚ ᱪᱮᱫ ᱞᱮᱠᱟ ᱯᱟᱲᱦᱟᱣ ᱠᱚ ᱨᱮᱭᱟᱜ ᱯᱨᱚᱥᱮᱥ ᱠᱟᱱᱟ, ᱚᱱᱟ ᱦᱚᱸ ᱟᱞᱮ ᱩᱫᱽᱜᱟᱹᱣᱱᱟ ᱞᱮ ᱮᱢᱟ ᱯᱮᱭᱟ᱾ ᱟᱨ ᱚᱱᱟ ᱩᱫᱽᱜᱟᱹᱣᱱᱟ ᱥᱮᱫ ᱛᱮ ᱡᱮᱢᱚᱱ ᱟᱵᱚᱨᱮᱱ ᱢᱟᱦᱟᱥᱚᱭ ᱠᱚᱵᱚᱱ ᱢᱮᱱ ᱫᱟᱲᱮᱭᱟᱠᱚ ᱡᱮ ᱱᱩᱠᱩ ᱜᱤᱫᱽᱨᱟᱹ ᱫᱚ ᱱᱚᱣᱟ ᱢᱚᱡᱽ ᱛᱮ ᱯᱟᱲᱦᱟᱣ ᱠᱚ ᱛᱟᱞᱮ ᱯᱮ᱾ ᱮᱱᱛᱮᱫ ᱛᱮᱦᱮᱧ ᱟᱵᱚ ᱱᱚᱣᱟ ᱮᱨᱤᱭᱟ ᱨᱮᱱ ᱚᱠᱟᱴᱟᱜ ᱥᱠᱩᱞ ᱢᱮᱱᱟᱜ, ᱢᱮᱠᱥᱤᱢᱟᱢ ᱥᱠᱩᱞ ᱨᱮᱜᱮ ᱮᱴᱟᱜ ᱡᱟᱹᱛ ᱨᱮᱱ ᱢᱟᱦᱟᱥᱚᱭ ᱠᱚ ᱠᱟᱱᱟ ᱠᱚ, ᱟᱨ ᱩᱱᱠᱩ ᱠᱚ ᱞᱮᱝᱜᱩᱭᱮᱡᱽ ᱵᱟᱝ ᱠᱚ ᱵᱩᱡᱷᱟᱹᱣᱮᱫ ᱠᱟᱱ ᱠᱷᱟᱹᱛᱤᱨ ᱛᱮ ᱟᱭᱢᱟ ᱞᱮᱠᱟᱱᱟᱜ ᱥᱚᱢᱚᱥᱥᱟ ᱠᱚᱠᱚ ᱟᱴᱠᱟᱨᱮᱫ ᱠᱟᱱ ᱠᱷᱟᱹᱛᱤᱨ ᱛᱮ ᱟᱹᱲᱤᱥ ᱢᱤᱫᱴᱮᱱ ᱡᱟᱱᱟᱢ ᱠᱚ ᱠᱟᱱᱟ, ᱟᱨ ᱚᱱᱟ ᱟᱹᱲᱤᱥ ᱡᱟᱱᱟᱢ ᱞᱮᱱᱠᱷᱟᱡ ᱤᱱᱟᱹ ᱨᱮᱜᱮ ᱠᱚ ᱛᱟᱦᱮᱸ ᱤᱫᱤᱜ ᱠᱟᱱᱟ᱾ ᱢᱮᱱᱠᱷᱟᱱ ᱢᱤᱫᱴᱮᱱ ᱢᱟᱦᱟᱥᱚᱭ ᱠᱟᱱᱟᱭ ᱡᱮᱦᱮᱛᱩ ᱡᱟᱦᱟᱸ ᱞᱮᱠᱟᱱ ᱜᱤᱫᱽᱨᱟᱹ ᱟᱨ ᱡᱟᱦᱟᱸ ᱴᱚᱴᱷᱟ ᱨᱮᱜᱮᱭ ᱪᱟᱞᱟᱣ ᱟᱠᱟᱱ, ᱩᱱᱠᱩ ᱜᱤᱫᱽᱨᱟᱹ ᱫᱚ ᱡᱟᱦᱟᱸ ᱞᱮᱠᱟ ᱛᱮᱜᱮ ᱵᱮᱱᱟᱣ ᱠᱚ ᱨᱮᱭᱟᱜ ᱡᱟᱹᱨᱩᱲ ᱢᱮᱱᱟᱜᱼᱟ᱾ ᱟᱨ ᱚᱱᱟ ᱤᱭᱟᱹᱛᱮ ᱛᱮᱦᱮᱧ ᱱᱚᱣᱟ ᱜᱩᱨᱩᱯᱷᱮᱞᱟ ᱤᱭᱩᱱᱤᱴ ᱠᱚᱢᱤᱴᱤ ᱫᱚᱭ ᱦᱩᱫᱤᱥ ᱩᱨᱤᱡ ᱠᱟᱫᱟ, ᱡᱚᱛᱚ ᱴᱚᱴᱷᱟ ᱨᱮ ᱪᱟᱞᱟᱣ ᱠᱟᱛᱮᱫ ᱟᱨ ᱡᱚᱛᱚ ᱮᱞᱯᱤ ᱥᱠᱩᱞ ᱦᱤᱨᱤ ᱠᱟᱛᱮᱫ ᱡᱮᱢᱚᱱ ᱠᱷᱚᱵᱚᱨᱮ ᱦᱟᱛᱟᱣ ᱚᱠᱟᱴᱟᱜ ᱮᱞᱯᱤ ᱥᱠᱩᱞ ᱪᱮᱫ ᱞᱮᱠᱟ ᱪᱟᱞᱟᱜ ᱠᱟᱱᱟ, ᱟᱨ ᱚᱱᱠᱟ ᱠᱷᱚᱵᱚᱨ ᱦᱟᱛᱟᱣ ᱠᱟᱛᱮᱫ ᱡᱮᱢᱚᱱ ᱢᱟᱦᱟᱥᱚᱭ ᱠᱚ ᱦᱚᱸᱠᱚ ᱵᱟᱰᱟᱭ ᱡᱮ ᱱᱩᱭ ᱫᱚ ᱤᱭᱩᱱᱤᱴ ᱠᱚᱢᱤᱴᱤ ᱨᱮᱱ ᱯᱨᱮᱥᱤᱰᱮᱱᱴ ᱠᱟᱱᱟᱭ ᱥᱮ ᱥᱮᱠᱨᱮᱴᱟᱨᱤ ᱠᱟᱱᱟᱭ ᱥᱮ ᱱᱩᱠᱩ ᱠᱚᱫᱚ ᱠᱟᱹᱢᱤᱭᱟᱹ ᱠᱚ ᱠᱟᱱᱟ ᱠᱚ, ᱟᱨ ᱥᱟᱹᱨᱤᱜᱮ ᱱᱩᱠᱩᱣᱟᱜ ᱠᱟᱛᱷᱟ ᱤᱧᱟᱹᱜ ᱟᱸᱡᱚᱢ ᱨᱮᱭᱟᱜ ᱡᱟᱹᱨᱩᱲ ᱢᱮᱱᱟᱜᱼᱟ, ᱠᱟᱨᱚᱱ ᱥᱚᱨᱠᱟᱨ ᱠᱷᱚᱱ ᱤᱧ ᱵᱮᱛᱚᱱᱤᱧ ᱧᱟᱢ ᱮᱫᱟ, ᱥᱚᱨᱠᱟᱨ ᱤᱧ ᱢᱤᱫᱴᱮᱱ ᱵᱤᱥᱥᱟᱹᱥ ᱠᱟᱛᱮᱫ, ᱵᱤᱥᱣᱟᱹᱥ ᱱᱤᱭᱟᱹᱛᱮ ᱱᱚᱰᱮ ᱤᱧᱮ ᱠᱩᱞ ᱠᱟᱹᱫᱤᱧᱟ, ᱡᱮᱢᱚᱱ ᱱᱚᱣᱟ ᱵᱟᱥᱛᱤ ᱮᱨᱤᱭᱟ ᱨᱮᱱ ᱜᱤᱫᱽᱨᱟᱹ ᱠᱚ ᱡᱮᱢᱚᱱᱮ ᱦᱟᱨᱟ ᱵᱩᱨᱩ ᱠᱚ, ᱟᱨ ᱚᱱᱟ ᱥᱮᱫ ᱛᱮ ᱩᱱᱠᱩ ᱚᱱᱟ ᱡᱮᱢᱚᱱ ᱠᱚ ᱵᱩᱡᱷᱟᱹᱣ ᱧᱟᱢ, ᱚᱱᱟ ᱵᱩᱡᱷᱟᱹᱣ ᱦᱚᱪᱚ ᱠᱚ ᱞᱟᱹᱜᱤᱫ ᱟᱞᱮ ᱠᱟᱹᱢᱤ ᱦᱚᱨᱟ ᱞᱮ᱾ ᱜᱚᱜᱚ ᱵᱟᱵᱟ ᱛᱟᱞᱟᱨᱮ ᱚᱱᱟ ᱦᱟᱺᱰᱤ ᱧᱩ ᱠᱚᱢᱚᱜ, ᱟᱵᱚ ᱟᱛᱳ ᱛᱟᱞᱟᱨᱮ ᱜᱚᱜᱚ ᱵᱟᱵᱟ ᱛᱟᱞᱟᱨᱮ ᱞᱟᱹᱲᱦᱟᱹᱭ ᱡᱷᱚᱜᱽᱲᱟ ᱠᱚᱢᱚᱜ, ᱟᱨ ᱱᱩᱠᱩ ᱜᱤᱫᱽᱨᱟᱹ ᱛᱟᱞᱟ ᱥᱮᱫ ᱠᱷᱚᱱ ᱡᱮᱢᱚᱱ ᱟᱵᱚ ᱟᱛᱳ ᱨᱮ ᱡᱮᱢᱚᱱ ᱟᱨᱛᱷᱤᱠ ᱚᱵᱚᱥᱛᱷᱟ ᱵᱮᱱᱟᱣ, ᱟᱵᱚᱣᱟᱜ ᱡᱟᱭᱜᱟ ᱡᱚᱢᱤ ᱠᱚ ᱪᱟᱥᱚᱜ, ᱟᱨ ᱤᱱᱟᱹ ᱥᱟᱶ ᱥᱟᱶᱛᱮ ᱫᱤᱥᱚᱢ ᱨᱮ ᱟᱵᱚᱨᱮᱱ ᱜᱤᱫᱽᱨᱟᱹ ᱦᱚᱸ ᱞᱮᱠ ᱢᱟᱱ ᱩᱯᱚᱡᱩᱠᱛᱚ ᱡᱟᱭᱜᱟ ᱨᱮ ᱡᱮᱢᱚᱱ ᱠᱚ ᱪᱟᱞᱟᱜ, ᱱᱚᱣᱟ ᱫᱟᱭᱤᱛᱛᱚ ᱛᱮᱦᱮᱧ ᱱᱩᱠᱩ ᱜᱤᱫᱽᱨᱟᱹ ᱱᱚᱣᱟ ᱯᱟᱹᱧᱪᱤ ᱮᱢ ᱥᱟᱶᱛᱮ, ᱱᱚᱣᱟ ᱠᱟᱜᱚᱡᱽ ᱮᱢ ᱥᱟᱶᱛᱮ ᱵᱚᱱ ᱞᱟᱹᱭ ᱫᱚᱦᱚ ᱟᱠᱚ ᱠᱟᱱᱟ ᱡᱮ ᱟᱯᱮ ᱪᱮᱛᱟᱱ ᱨᱮᱜᱮ ᱟᱞᱮᱭᱟᱜ ᱵᱷᱚᱨᱥᱟ, ᱟᱯᱮ ᱪᱮᱛᱟᱱ ᱨᱮᱜᱮ ᱟᱞᱮᱭᱟᱜ ᱟᱥ, ᱟᱯᱮ ᱧᱮᱞ ᱠᱟᱛᱮ ᱟᱞᱮ ᱯᱷᱮᱨᱟᱣ ᱧᱮᱞ ᱥᱟᱱᱟᱭᱮᱫ ᱞᱮᱭᱟ ᱥᱟᱱᱛᱟᱲ ᱥᱚᱢᱟᱡᱽ, ᱟᱯᱮ ᱠᱚᱭᱚᱜ ᱠᱟᱛᱮ ᱟᱞᱮ ᱡᱟᱹᱛ ᱨᱮ ᱢᱤᱫᱴᱮᱱ ᱧᱟᱢ ᱟᱨ ᱧᱩᱛᱩᱢ ᱟᱹᱜᱩᱭ ᱢᱤᱫᱴᱮᱱ ᱨᱮᱭᱟᱜ ᱫᱟᱭᱤᱛᱛᱚ ᱞᱮ ᱮᱢᱟ ᱯᱮ ᱠᱟᱱᱟ᱾ ᱮᱢᱟ ᱠᱚ ᱠᱟᱱᱟ ᱵᱚᱱ ᱥᱮ ᱵᱟᱝ? ᱚᱱᱟ ᱞᱟᱹᱜᱤᱫ ᱢᱚᱡᱽ ᱛᱮ ᱢᱤᱫ ᱫᱚᱢ ᱡᱳᱨᱫᱟᱨ ᱵᱚᱱ ᱛᱷᱟᱭᱚᱭᱟ᱾ ᱡᱮᱢᱚᱱ ᱫᱟᱭᱤᱛᱛᱚ ᱫᱤᱥᱟᱹᱭ᱾ ᱛᱮᱦᱮᱧ ᱱᱩᱠᱩ ᱜᱤᱫᱽᱨᱟᱹᱣᱟᱜ ᱰᱟᱦᱟᱨ ᱨᱮ ᱟᱭᱢᱟ ᱞᱮᱠᱟᱱᱟᱜ ᱚᱥᱩᱵᱤᱫᱷᱟ ᱦᱩᱭᱩᱜᱼᱟ᱾ ᱱᱩᱠᱩ ᱢᱮᱴᱨᱤᱠ ᱠᱚ ᱯᱟᱥ ᱠᱮᱫᱟ ᱥᱮ ᱦᱟᱭᱟᱨ ᱥᱮᱠᱮᱱᱰᱟᱨᱤ ᱠᱚ ᱯᱟᱥ ᱠᱮᱫᱟ, ᱯᱟᱹᱦᱤᱞ ᱨᱮ ᱱᱩᱠᱩ ᱜᱤᱫᱽᱨᱟᱹᱣᱟᱜ ᱱᱤᱛᱚᱜ ᱫᱚ ᱛᱟᱦᱮᱱ ᱛᱟᱯᱟᱦᱮᱱ ᱨᱮᱭᱟᱜ ᱰᱷᱚᱝ ᱠᱚ ᱵᱚᱫᱚᱞᱚᱜ ᱛᱟᱠᱚᱣᱟ᱾ ᱛᱮᱦᱮᱧ ᱠᱤᱪᱨᱤᱡ ᱨᱮᱭᱟᱜ ᱫᱚᱥᱟ ᱠᱚ ᱵᱚᱫᱚᱞᱚᱜ ᱛᱟᱠᱚᱣᱟ᱾ ᱱᱤᱛᱚᱜ ᱪᱤᱱᱛᱟᱹ ᱫᱷᱟᱨᱟ ᱨᱮᱭᱟᱜ ᱦᱩᱫᱤᱥ ᱠᱚ ᱨᱮᱭᱟᱜ ᱫᱚᱥᱟ ᱠᱚ ᱵᱚᱫᱚᱞᱚᱜ ᱛᱟᱠᱚᱣᱟ᱾ ᱱᱚᱣᱟ ᱚᱠᱛᱮ ᱨᱮ ᱛᱮᱦᱮᱧ ᱟᱵᱚ ᱜᱟᱨᱡᱮᱱ ᱠᱚ ᱱᱩᱠᱩ ᱥᱟᱢᱟᱝ ᱨᱮ ᱛᱤᱸᱜᱩ ᱞᱟᱹᱜᱤᱫ ᱟᱹᱰᱤ ᱞᱟᱹᱴᱩ ᱫᱟᱭᱤᱛ ᱠᱟᱱ ᱛᱟᱵᱚᱱᱟ᱾ ᱛᱮᱦᱮᱧ ᱠᱚᱞᱮᱡᱽ ᱨᱮᱠᱚ ᱪᱟᱞᱟᱜᱼᱟ, ᱠᱚᱞᱮᱡᱽ ᱨᱮᱭᱟᱜ ᱛᱟᱦᱮᱱ ᱛᱟᱯᱟᱦᱮᱱ, ᱠᱚᱞᱮᱡᱽ ᱨᱮᱭᱟᱜ ᱜᱟᱯᱟᱞᱢᱟᱨᱟᱣ, ᱠᱚᱞᱮᱡᱽ ᱨᱮᱭᱟᱜ ᱦᱩᱫᱤᱥ ᱢᱩᱫᱤᱥ ᱟᱹᱰᱤ ᱛᱮ ᱟᱹᱰᱤ ᱡᱩᱫᱟᱹ ᱜᱮᱭᱟ᱾ ᱮᱱᱛᱮ ᱱᱚᱣᱟ ᱠᱚᱞᱮᱡᱽ ᱨᱮᱜᱮ ᱠᱤᱥᱟᱹᱬ ᱦᱚᱲ ᱨᱮᱱ ᱦᱚᱸᱭ ᱛᱟᱦᱮᱱᱟ, ᱱᱚᱣᱟ ᱠᱚᱞᱮᱡᱽ ᱨᱮᱜᱮ ᱟᱹᱠᱤᱞᱟᱱ ᱨᱮᱱ ᱜᱤᱫᱽᱨᱟᱹ ᱦᱚᱸᱭ ᱛᱟᱦᱮᱱᱟ, ᱱᱚᱣᱟ ᱠᱚᱞᱮᱡᱽ ᱨᱮᱜᱮ ᱨᱮᱸᱜᱮᱡ ᱦᱚᱲ ᱨᱮᱱ ᱜᱤᱫᱽᱨᱟᱹ ᱦᱚᱸᱭ ᱛᱟᱦᱮᱱᱟ, ᱱᱚᱣᱟ ᱠᱚᱞᱮᱡᱽ ᱨᱮᱜᱮ ᱦᱟᱹᱡᱨᱤ ᱠᱟᱹᱢᱤ ᱨᱮᱱ ᱦᱚᱲ ᱦᱚᱸᱭ ᱛᱟᱦᱮᱱᱟ᱾ ᱢᱮᱱᱠᱷᱟᱱ ᱚᱱᱟ ᱛᱟᱞᱟᱛᱮ ᱩᱱᱤ ᱜᱤᱫᱽᱨᱟᱹ ᱟᱭᱟᱜ ᱛᱟᱦᱮᱱ ᱛᱟᱯᱟᱦᱮᱱ, ᱡᱚᱢ ᱧᱩ, ᱦᱩᱫᱤᱥ ᱠᱚ ᱟᱨ ᱤᱱᱟᱹ ᱥᱟᱶᱛᱮ ᱟᱭᱟᱜ ᱵᱷᱚᱵᱤᱥᱥᱚᱛ ᱞᱟᱹᱜᱤᱫ ᱢᱤᱫᱴᱮᱱ ᱰᱟᱦᱟᱨ ᱵᱮᱱᱟᱣ ᱨᱮᱭᱟᱜ ᱛᱚᱭᱱᱟᱛ ᱨᱮᱭᱟᱜ ᱚᱠᱛᱮ ᱠᱚ ᱠᱟᱱ ᱛᱟᱭᱟ᱾ ᱱᱤᱭᱟᱹ ᱢᱟᱲᱟᱝ ᱥᱟᱱᱛᱟᱞᱤ ᱱᱤᱭᱩᱡᱽ ᱨᱮ ᱩᱪᱷᱟᱹᱱ ᱥᱚᱫᱚᱨ ᱞᱮᱱᱟ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱨᱚᱥᱜᱳᱵᱤᱱᱫᱚᱯᱩᱨ ᱵᱞᱚᱠ ᱟᱣᱛᱟ ᱨᱮ ᱢᱮᱱᱟᱜ ᱵᱟᱜᱩᱥᱳᱞ ᱟᱛᱳ ᱨᱮᱭᱟᱜ ᱜᱷᱚᱴᱚᱱᱟ᱾ ᱢᱤᱫ ᱠᱟᱡᱩ ᱵᱟᱫᱟᱢ ᱵᱟᱜᱽᱣᱟᱱ ᱢᱟᱹᱞᱤᱠ ᱯᱩᱞᱤᱥ ᱯᱨᱚᱥᱟᱥᱚᱱᱟᱜ ᱜᱚᱲᱚ ᱥᱚᱯᱚᱦᱚᱫ ᱦᱟᱛᱟᱣ ᱠᱟᱛᱮ ᱡᱟᱦᱮᱨ ᱜᱟᱲ ᱨᱮᱱ ᱵᱚᱸᱜᱟ ᱵᱩᱨᱩ ᱠᱚ ᱡᱮᱥᱤᱯᱤ ᱜᱟᱹᱰᱤ ᱛᱮ ᱪᱷᱤᱨᱤ ᱪᱷᱩᱱᱛᱤ ᱞᱮᱫ ᱠᱚᱣᱟ᱾ ᱡᱟᱦᱮᱨ ᱜᱟᱲ ᱦᱚᱸᱭ ᱫᱷᱟᱥᱟᱣ ᱞᱟᱸᱫᱩᱲ ᱞᱮᱫᱟ᱾ ᱛᱮᱦᱮᱧ ᱟᱛᱳ ᱦᱚᱲ ᱴᱷᱮᱱ ᱚᱱᱟ ᱠᱷᱚᱛᱤᱯᱩᱨᱚᱱ ᱵᱟᱵᱚᱫ ᱠᱟᱹᱣᱰᱤ ᱮᱢ ᱪᱟᱞᱟᱫ ᱠᱚᱣᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱩᱵᱨᱚᱛᱚ ᱢᱩᱨᱢᱩᱭ ᱵᱷᱮᱡᱟ ᱟᱠᱟᱫ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱦᱤᱥᱟᱹᱵ, ᱦᱤᱥᱟᱹᱵ, ᱦᱤᱥᱟᱹᱵ᱾ ᱦᱤᱥᱟᱹᱵ ᱢᱮ, ᱥᱟᱶ ᱥᱟᱶ ᱦᱤᱥᱟᱹᱵ ᱢᱮ᱾ ᱢᱟᱥᱮ ᱟᱢᱟᱜ ᱧᱩᱛᱩᱢ ᱞᱟᱹᱭ ᱢᱮ᱾ ᱵᱟᱯᱤ ᱦᱮᱢᱵᱨᱚᱢ᱾ ᱛᱮᱦᱮᱧ ᱚᱠᱟᱛᱮ ᱯᱮ ᱦᱮᱡ ᱟᱠᱟᱱᱟ? ᱱᱚᱰᱮ ᱨᱟᱥᱜᱚᱵᱤᱱᱫᱚᱯᱩᱨ ᱛᱷᱟᱱᱟ ᱛᱮ᱾ ᱪᱮᱫᱟᱜ ᱯᱮ ᱦᱮᱡ ᱟᱠᱟᱱᱟ? ᱱᱚᱰᱮ ᱡᱟᱦᱟᱸ ᱵᱟᱜᱽᱣᱟᱥᱩᱲ ᱡᱟᱦᱮᱨ ᱜᱟᱲ ᱨᱟᱹᱯᱩᱫ ᱞᱮᱱ ᱠᱷᱟᱹᱛᱤᱨ ᱛᱮ 15 ᱛᱟᱹᱨᱤᱠᱷ ᱡᱟᱦᱟᱸᱭ ᱵᱟᱫᱚᱞ ᱡᱮᱱᱟ ᱞᱟᱹᱭ ᱞᱟᱜᱼᱟᱭ ᱞᱤᱠᱷᱤᱛᱚ ᱟᱠᱟᱨ ᱛᱮ ᱡᱮ ᱮᱢ ᱞᱟᱜ ᱫᱚᱭ, ᱚᱱᱟ ᱠᱷᱮᱛᱤ ᱯᱩᱨᱚᱬ ᱡᱟᱦᱮᱨ ᱜᱟᱲ ᱥᱤᱫᱚ ᱞᱟᱹᱜᱤᱫ ᱛᱮ ᱮᱢᱚᱜ ᱟᱭ ᱞᱟᱹᱭ ᱞᱟᱜᱼᱟᱭ, ᱚᱱᱟ ᱠᱷᱟᱹᱛᱤᱨ ᱞᱮ ᱦᱮᱡ ᱟᱠᱟᱱᱟ᱾ ᱮᱢ ᱠᱮᱜᱼᱟ ᱥᱮ ᱵᱟᱝ ᱜᱮ? ᱮᱢ ᱠᱮᱜᱼᱟ ᱱᱤᱡ᱾ ᱛᱚ ᱚᱱᱟ ᱡᱟᱦᱟᱸ ᱛᱤᱱᱟᱹᱜ ᱠᱷᱮᱛᱤ ᱯᱩᱨᱚᱬ ᱮᱢ ᱠᱮᱫ ᱫᱚ ᱪᱮᱫ ᱠᱷᱮᱛᱤ ᱯᱩᱨᱚᱬ, ᱠᱟᱹᱣᱰᱤ ᱥᱮ ᱪᱮᱫ ᱮᱢ ᱠᱮᱜᱼᱟ? ᱚᱱᱟ ᱫᱚ ᱠᱟᱹᱣᱰᱤ ᱜᱮ ᱮᱢ ᱠᱮᱜᱼᱟ᱾ ᱠᱟᱹᱣᱰᱤ ᱟᱠᱟᱨ ᱛᱮᱜᱮ ᱮᱢ ᱠᱮᱜᱼᱟ᱾ ᱡᱟᱦᱟᱸ ᱡᱮ ᱟᱵᱚ ᱠᱷᱚᱨᱪᱚᱜ ᱛᱟᱵᱚᱣᱟ, ᱱᱚᱣᱟ ᱡᱮᱢᱛᱤ ᱟᱵᱚ ᱢᱮᱨᱚᱢ ᱠᱚ ᱞᱟᱜᱟᱜᱼᱟ, ᱤᱱᱟᱹ ᱯᱚᱨᱮ ᱥᱤᱢ ᱠᱚ ᱞᱟᱜᱟᱜᱼᱟ, ᱤᱱᱟᱹ ᱯᱚᱨᱮ ᱱᱚᱣᱟ ᱦᱟᱴᱟᱜ ᱴᱷᱮᱱ ᱠᱷᱚᱱ ᱡᱮᱛᱮ ᱟᱵᱚ ᱥᱟᱱᱛᱟᱲ ᱦᱟᱸᱜ ᱥᱚᱢᱟᱡᱽ ᱨᱮ ᱡᱟᱦᱟᱸ ᱞᱟᱜᱟᱜᱼᱟ ᱡᱟᱦᱮᱨ ᱜᱟᱲ ᱨᱮ, ᱚᱱᱟ ᱟᱠᱟᱨ ᱛᱮ ᱮᱢ ᱠᱮᱜᱼᱟ᱾ ᱛᱚ ᱤᱱᱟᱹᱜ ᱨᱮᱯᱮ ᱥᱚᱱᱛᱩᱥᱴᱚᱭᱮᱱᱟ ᱥᱮ ᱟᱨ ᱠᱟᱹᱴᱤᱡ ᱯᱮ ᱚᱥᱚᱱᱛᱩᱥᱴᱚᱭᱮᱱᱟ? ᱵᱟᱝ, ᱤᱱᱟᱹᱛᱮ ᱢᱟ ᱡᱟᱦᱮᱨ ᱜᱟᱲ ᱡᱟᱦᱟᱸ ᱥᱤᱫᱷᱚ ᱦᱤᱥᱟᱹᱵ ᱛᱮᱫᱚ ᱚᱱᱟ ᱫᱚ ᱥᱚᱱᱛᱩᱥᱴᱚ ᱟᱠᱟᱱᱟᱞᱮ, ᱠᱤᱱᱛᱩ ᱟᱡ ᱡᱟᱦᱟᱸᱭ ᱠᱟᱹᱭ ᱟᱠᱟᱫᱼᱟ, ᱚᱱᱟ ᱨᱮᱱᱟᱜ ᱤᱭᱟᱹ ᱫᱚ ᱟᱡ ᱟᱭᱤᱱ ᱨᱮᱱᱟᱜ ᱫᱚᱱᱰᱚ ᱫᱚ ᱧᱟᱢ ᱜᱮᱭᱟ᱾ ᱧᱟᱢ ᱜᱮᱭᱟ᱾ ᱛᱚ ᱱᱤᱛᱚᱜ ᱠᱮᱥ ᱫᱚᱯᱮ ᱩᱴᱷᱟᱹᱣ ᱠᱮᱜᱼᱟ ᱥᱮ ᱢᱮᱱᱟᱜ ᱜᱮᱭᱟ? ᱵᱟᱝ, ᱵᱟᱝ, ᱠᱮᱥ ᱫᱚ ᱵᱟᱝ ᱩᱴᱷᱟᱹᱣ ᱟᱠᱟᱱᱟ᱾ ᱠᱮᱥ ᱫᱚ ᱢᱮᱱᱟᱜ ᱜᱮᱭᱟ? ᱠᱮᱥ ᱫᱚ ᱢᱮᱱᱟᱜ ᱜᱮᱭᱟ᱾ ᱟᱫᱚ ᱮᱢ ᱠᱮᱜᱼᱟ, ᱠᱟᱹᱣᱰᱤ ᱮᱢ ᱠᱮᱜᱼᱟ, ᱛᱚ ᱪᱮᱫ ᱠᱮᱥ ᱫᱚ ᱪᱮᱫ ᱯᱮ ᱩᱴᱷᱟᱹᱣ ᱠᱮᱜᱼᱟ? ᱚᱱᱟ ᱫᱚ ᱚᱱᱠᱟ ᱢᱮᱱᱟᱜᱼᱟ ᱟᱹᱱᱤᱡ, ᱮᱴᱨᱚᱥᱤᱴᱤ᱾ ᱮᱴᱨᱚᱥᱤᱴᱤ ᱠᱮᱥ ᱢᱮᱱᱟᱜᱼᱟ ᱟᱹᱱᱤᱡ, ᱚᱱᱟ ᱢᱟ ᱥᱚᱝᱵᱤᱫᱷᱟᱱ ᱨᱮ ᱚᱞ ᱟᱛᱮ ᱢᱮᱱᱟᱜᱼᱟ ᱟᱹᱱᱤᱡ, ᱚᱱᱠᱟ ᱫᱚ ᱩᱴᱷᱟᱹᱣ ᱫᱚ ᱵᱟᱝ ᱴᱷᱤᱠ ᱟᱹᱱᱤᱡ᱾ ᱟᱹᱰᱤ ᱟᱭᱢᱟ ᱥᱟᱨᱦᱟᱣ᱾ ᱢᱟᱥᱮ ᱜᱚᱢᱠᱮ, ᱟᱹᱵᱤᱱᱟᱜ ᱩᱯᱨᱩᱢ? ᱟᱹᱞᱤᱧ ᱫᱚ ᱦᱩᱭᱩᱜ ᱠᱟᱱᱟᱞᱤᱧ ᱢᱟᱹᱱ ᱫᱩᱨᱜᱟᱹᱪᱚᱨᱚᱱ ᱢᱟᱨᱰᱤ, ᱟᱨ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱟᱨ ᱨᱟᱥᱜᱚᱵᱤᱱᱫᱯᱩᱨ ᱵᱞᱚᱠ ᱨᱤᱱᱤᱡ ᱵᱞᱚᱠ ᱯᱨᱮᱥᱤᱰᱮᱱᱴ ᱠᱟᱹᱱᱟᱹᱧ ᱤᱧ ᱫᱚ᱾ ᱟᱹᱵᱤᱱ ᱜᱮ ᱯᱨᱮᱥᱤᱰᱮᱱᱴ ᱢᱮᱱᱟᱜ ᱵᱤᱱᱟ ᱥᱮ ᱟᱨ ᱠᱚ ᱢᱮᱱᱟᱜ ᱠᱚᱣᱟ? ᱟᱹᱞᱤᱧ ᱥᱩᱢᱩᱝ ᱜᱮ ᱢᱮᱱᱟᱜ ᱞᱤᱧᱟ᱾ ᱟᱹᱵᱤᱱ ᱥᱩᱢᱩᱝ ᱜᱮ? ᱦᱮᱸ᱾ ᱟᱯᱮ ᱵᱞᱚᱠ ᱨᱮ ᱛᱤᱱᱟᱹᱜ ᱜᱚᱴᱟᱝ ᱯᱨᱮᱥᱤᱰᱮᱱᱴ ᱢᱮᱱᱟᱜ ᱯᱮᱭᱟ? ᱵᱞᱚᱠ ᱨᱮᱫᱚ ᱢᱤᱫᱴᱟᱝ ᱦᱟᱸᱜ ᱯᱨᱮᱥᱤᱰᱮᱱᱴ ᱛᱟᱦᱮᱱᱟ, ᱡᱮᱦᱮᱛᱩ ᱠᱚᱢᱤᱴᱤ ᱦᱤᱥᱟᱹᱵ ᱛᱮᱫᱚ ᱢᱤᱫᱴᱟᱝ ᱜᱮ ᱯᱨᱮᱥᱤᱰᱮᱱᱴ ᱛᱟᱦᱮᱱᱟ᱾ ᱟᱹᱵᱤᱱ ᱦᱟᱸᱜ ᱯᱩᱨᱟᱹ ᱴᱷᱟᱹᱣᱠᱟᱹ ᱟᱹᱵᱤᱱ ᱜᱮ ᱯᱨᱮᱥᱤᱰᱮᱱᱴ? ᱟᱹᱞᱤᱧ ᱜᱮ ᱴᱷᱟᱹᱣᱠᱟᱹ ᱢᱮᱱᱟᱜ ᱞᱤᱧᱟ᱾ ᱟᱹᱵᱤᱱ ᱴᱷᱟᱹᱣᱠᱟᱹ, ᱟᱨ ᱚᱠᱚᱭ ᱦᱚᱸ ᱵᱟᱹᱱᱩᱜ ᱠᱚᱣᱟ ᱛᱚ? ᱵᱟᱝᱜᱮ᱾ ᱛᱚ ᱛᱮᱦᱮᱧ ᱡᱮ ᱱᱚᱜᱼᱚᱭ ᱡᱮ ᱠᱷᱮᱛᱤ ᱯᱩᱨᱚᱱ ᱮᱢ ᱠᱮᱜᱼᱟ, ᱪᱮᱫ ᱞᱮᱠᱟ ᱦᱤᱥᱟᱹᱵ ᱛᱮ ᱮᱢ ᱠᱮᱜᱼᱟ, ᱠᱟᱹᱴᱤᱡ ᱵᱤᱱ ᱞᱟᱹᱭᱟ? ᱱᱚᱣᱟ ᱫᱚ ᱱᱟᱦᱟᱜ ᱡᱟᱦᱮᱨ ᱡᱟᱦᱟᱸᱭ ᱨᱟᱹᱯᱩᱫ ᱞᱟᱜᱼᱟ, ᱚᱱᱟ ᱨᱮᱱᱟᱜ ᱠᱷᱮᱛᱤ ᱯᱩᱨᱚᱱᱮ ᱮᱢ ᱠᱮᱜᱼᱟ᱾ ᱡᱟᱦᱟᱸ ᱵᱚᱸᱜᱟ ᱵᱩᱨᱩ ᱱᱟᱦᱟᱜ ᱠᱚ ᱚᱥᱤᱫᱷᱚ ᱠᱟᱱᱟ, ᱥᱤᱫᱷᱚ ᱵᱟᱠᱷᱨᱟ ᱛᱮ ᱛᱮᱦᱮᱧ ᱫᱚ ᱦᱟᱸᱜ ᱠᱷᱮᱛᱤ ᱯᱩᱨᱚᱱᱮ ᱮᱢ ᱠᱮᱜᱼᱟ᱾ ᱤᱱᱟᱹᱜ ᱨᱮ ᱥᱚᱱᱛᱳᱥ ᱢᱮᱱᱟᱜ ᱯᱮᱭᱟ ᱥᱮ ᱵᱟᱝ? ᱟᱫᱚ ᱤᱱᱟᱹ ᱨᱮᱢᱟ ᱦᱟᱸᱜ ᱥᱚᱱᱛᱩᱥᱴᱚ ᱢᱟ ᱱᱤᱦᱟᱹᱛ ᱛᱟᱦᱮᱸ ᱦᱩᱭᱩᱜ ᱜᱮᱭᱟ᱾ ᱟᱨ ᱡᱟᱹᱥᱛᱤ ᱢᱟ ᱦᱟᱸᱜ ᱨᱟᱹᱯᱩᱫ ᱟᱠᱟᱫ ᱟᱭ, ᱚᱱᱟ ᱨᱮᱱᱟᱜ ᱯᱨᱟᱭᱤᱥ ᱵᱟᱠᱷᱨᱟ ᱛᱮ ᱱᱚᱣᱟ ᱫᱚ ᱱᱟᱦᱟᱜ ᱠᱷᱮᱛᱤ ᱯᱩᱨᱚᱱᱮ ᱮᱢ ᱟᱠᱟᱫᱼᱟ᱾ ᱟᱨ ᱠᱮᱥ ᱪᱮᱫ ᱞᱮᱠᱟᱱᱟᱜ ᱠᱮᱥ ᱯᱮ ᱮᱢ ᱞᱮᱫ ᱛᱟᱦᱮᱸᱫ? ᱠᱮᱥ ᱫᱚ ᱱᱟᱦᱟᱜ ᱱᱚᱣᱟ ᱟᱹᱫᱤᱵᱟᱹᱥᱤ ᱱᱤᱨᱡᱟᱛᱚᱱᱟ ᱱᱤᱵᱟᱨᱚᱱ ᱟᱭᱤᱱ ᱡᱟᱦᱟᱸ ᱮᱴᱨᱚᱥᱤᱴᱤ ᱠᱮᱥ ᱢᱮᱱᱟᱜᱼᱟ, ᱚᱱᱟ ᱠᱮᱥ ᱱᱟᱦᱟᱜ ᱞᱮ ᱵᱩᱠ ᱟᱠᱟᱫᱮᱭᱟ ᱮᱴᱨᱚᱥᱤᱴᱤ ᱨᱮ᱾ ᱛᱚ ᱱᱚᱣᱟ ᱱᱤᱭᱟᱹ ᱯᱚᱨᱮ ᱪᱮᱫ ᱢᱟᱲᱟᱝ ᱥᱮᱫ ᱪᱮᱫ ᱪᱟᱞᱟᱜ ᱞᱮᱠᱟ ᱵᱩᱡᱷᱟᱹᱜ ᱠᱟᱱᱟ? ᱱᱤᱭᱟᱹ ᱯᱚᱨᱮ ᱫᱚ ᱱᱟᱦᱟᱜ ᱡᱟᱦᱟᱸ ᱠᱚ ᱯᱩᱞᱤᱥ ᱯᱨᱚᱥᱟᱥᱚᱱ ᱱᱟᱦᱟᱜ ᱠᱮᱥ ᱞᱮ ᱮᱢ ᱟᱠᱟᱫ ᱠᱚᱣᱟ, ᱛᱚ ᱟᱡᱟᱜ ᱟᱭᱤᱱ ᱦᱤᱥᱟᱹᱵ ᱛᱮ ᱟᱡ ᱪᱮᱫ ᱞᱮᱠᱟ ᱫᱚᱱᱰᱚᱭ ᱧᱟᱢ ᱨᱮᱱᱟᱜ ᱠᱟᱛᱷᱟ, ᱩᱱᱤ ᱫᱩᱥᱤ ᱫᱚ ᱦᱟᱸᱜ ᱚᱱᱠᱟ ᱫᱚᱱᱰᱚᱭ ᱧᱟᱢᱟ᱾ ᱦᱮᱸ᱾ ᱛᱚ ᱱᱚᱣᱟ ᱫᱚ ᱠᱳᱨᱴ ᱫᱷᱟᱹᱵᱤᱡ ᱪᱟᱞᱟᱜᱼᱟ? ᱱᱚᱣᱟ ᱫᱚ ᱠᱳᱨᱴ ᱫᱷᱟᱹᱵᱤᱡ ᱪᱟᱞᱟᱜᱼᱟ᱾ ᱛᱚ ᱡᱟᱦᱟᱸ ᱛᱤᱱᱟᱹᱜ ᱢᱟ ᱠᱷᱮᱛᱤ ᱞᱮᱱ ᱛᱟᱦᱮᱸᱫ ᱡᱟᱦᱮᱨ ᱜᱟᱲ, ᱚᱱᱟ ᱢᱟ ᱥᱤᱫᱷᱟᱹ ᱵᱟᱠᱷᱨᱟ᱾ ᱦᱮᱸ᱾ ᱡᱟᱦᱮᱨ ᱜᱟᱲ ᱠᱚ ᱪᱮᱫ ᱞᱮᱠᱟ ᱯᱟᱴᱟ ᱥᱟᱠᱟᱢᱚᱜᱼᱟ, ᱪᱮᱫ ᱞᱮᱠᱟᱛᱮ ᱯᱟᱹᱪᱨᱤ, ᱚᱱᱟ ᱵᱟᱠᱷᱨᱟ ᱛᱮ ᱪᱮᱫ ᱞᱮᱠᱟ ᱜᱚᱲᱚ ᱥᱚᱯᱚᱦᱚᱫ ᱠᱚ ᱧᱟᱢᱚᱜ ᱠᱟᱱᱟ ᱥᱮ ᱵᱟᱝ ᱥᱮ ᱵᱟᱝ ᱜᱮ? ᱟᱰᱤᱥᱚᱱᱟᱞ ᱛᱚᱦᱥᱤᱞ, ᱟᱰᱤᱥᱚᱱᱟᱞ ᱮᱥᱯᱤ ᱦᱮᱡ ᱞᱮᱱ ᱛᱟᱦᱮᱸᱫ, ᱛᱚ ᱱᱤᱱᱟᱹᱜ ᱟᱡ ᱠᱟᱛᱷᱟᱭ ᱮᱢ ᱦᱚᱴᱚ ᱟᱠᱟᱫᱼᱟ ᱡᱮ ᱵᱟᱝᱟ, ᱡᱚᱛᱚ ᱯᱨᱚᱥᱟᱥᱚᱱᱤᱠ ᱜᱮ ᱟᱯᱮ ᱞᱟᱹᱜᱤᱫ ᱜᱚᱲᱚ ᱥᱚᱯᱚᱦᱚᱫ ᱢᱮᱱᱟᱜ ᱞᱮᱭᱟ, ᱪᱮᱫ ᱞᱮᱠᱟᱨᱮ ᱯᱟᱴᱟ ᱦᱩᱭ ᱫᱟᱲᱮᱭᱟᱜᱼᱟ ᱱᱚᱣᱟ ᱡᱟᱦᱮᱨ ᱞᱟᱹᱜᱤᱫ ᱛᱮ, ᱟᱨ ᱯᱟᱹᱪᱨᱤ ᱠᱚ ᱱᱤᱨᱢᱟᱬᱚᱜᱼᱟ, ᱚᱱᱟ ᱵᱟᱠᱷᱨᱟ ᱛᱮ ᱜᱚᱲᱚ ᱥᱚᱯᱚᱦᱚᱫ ᱠᱚᱞᱮᱠᱴᱚᱨ ᱦᱚᱸ ᱜᱚᱲᱚ ᱥᱚᱯᱚᱦᱚᱫ ᱮᱢᱚᱜ ᱢᱮᱱᱛᱮ ᱦᱟᱸᱜ ᱯᱨᱚᱛᱤᱥᱨᱩᱛᱤ ᱮᱢ ᱟᱠᱟᱫ ᱞᱮᱭᱟ᱾ ᱦᱳᱭ᱾ ᱚᱱᱟ ᱛᱟᱺᱜᱤ ᱨᱮ ᱢᱮᱱᱟᱜ ᱯᱮᱭᱟ? ᱢᱮᱱᱟᱜ ᱞᱮᱭᱟ᱾ ᱴᱷᱤᱠ, ᱟᱭᱢᱟ ᱥᱟᱨᱦᱟᱣ᱾ ᱢᱟᱥᱮ ᱜᱚᱢᱠᱮ, ᱟᱹᱵᱤᱱᱟᱜ ᱩᱯᱨᱩᱢ? ᱟᱹᱞᱤᱧ ᱫᱚ ᱞᱚᱠᱷᱚᱱ ᱦᱮᱢᱵᱨᱚᱢ᱾ ᱚᱱᱟ ᱴᱚᱞᱟ ᱨᱤᱱᱤᱡ? ᱢᱟᱹᱡᱷᱤ ᱦᱟᱲᱟᱢ᱾ ᱢᱟᱱᱮ ᱵᱟᱜᱷᱩᱣᱟᱥᱳᱲ ᱟᱹᱛᱩ ᱨᱤᱱᱤᱡ ᱢᱟᱹᱡᱷᱤ ᱦᱟᱲᱟᱢ ᱠᱟᱱᱟ ᱵᱤᱱ? ᱦᱳᱭ᱾ ᱛᱚ ᱛᱮᱦᱮᱧ ᱠᱷᱮᱛᱤ ᱯᱩᱨᱚᱱ ᱮ ᱮᱢ ᱠᱮᱜᱼᱟ, ᱛᱚ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱵᱮᱥ ᱜᱮ ᱨᱟᱹᱥᱠᱟᱹ ᱜᱮ ᱵᱩᱡᱷᱟᱹᱜ ᱠᱟᱱ ᱜᱮᱭᱟ᱾ ᱱᱤᱭᱟᱹ ᱯᱚᱨᱮ ᱠᱷᱮᱛᱤ ᱯᱩᱨᱚᱱ ᱫᱚ ᱪᱮᱫ ᱯᱮ ᱪᱤᱠᱟᱹᱭᱟ ᱚᱱᱟ ᱫᱚ? ᱪᱮᱫ ᱟᱫᱚ ᱵᱚᱸᱜᱟ ᱠᱚ ᱟᱹᱜᱩ ᱦᱩᱭᱩᱜᱼᱟ, ᱦᱟᱴᱟᱜ ᱠᱚ, ᱪᱩᱠᱟᱹᱜ ᱠᱚ, ᱫᱟᱲᱮ ᱠᱚ, ᱟᱹᱜᱩ ᱦᱩᱭᱩᱜᱼᱟ᱾ ᱚᱱᱟ ᱛᱮᱫᱚ ᱡᱟᱦᱮᱨ ᱨᱮᱱᱟᱜ ᱯᱮ ᱥᱤᱫᱷᱟᱹ ᱨᱩᱣᱟᱹᱲᱟ? ᱥᱤᱫᱷᱟᱹ ᱨᱩᱣᱟᱹᱲ ᱦᱩᱭᱩᱜᱼᱟ᱾ ᱛᱚ ᱚᱱᱟ ᱫᱚ ᱟᱯᱮ ᱥᱩᱢᱩᱝ ᱯᱮ ᱥᱤᱫᱷᱟᱹ ᱨᱩᱣᱟᱹᱲᱟ ᱥᱮ ᱫᱤᱥᱚᱢ ᱨᱮᱱ ᱦᱚᱲ ᱦᱚᱸᱯᱮ? ᱫᱤᱥᱚᱢ ᱨᱮᱱ ᱦᱚᱲ ᱥᱚᱦᱚ ᱦᱩᱭᱩᱜᱼᱟ᱾ ᱦᱩᱭᱩᱜᱼᱟ, ᱛᱚ ᱤᱱᱟᱹᱜ ᱛᱮᱯᱮ ᱠᱩᱲᱟᱹᱜᱼᱟ ᱛᱚ? ᱠᱩᱲᱟᱹᱜ ᱚᱱᱟ ᱫᱚ ᱧᱮᱞᱟ, ᱪᱮᱥᱴᱟ ᱧᱚᱜᱟ ᱵᱚᱱ, ᱟᱫᱚ ᱪᱮᱫ ᱟᱫᱚ ᱚᱱᱠᱟ ᱫᱚ᱾ ᱦᱳᱭ, ᱴᱷᱤᱠ ᱜᱮᱭᱟ᱾ ᱛᱚ ᱚᱠᱚᱭ ᱜᱟᱶᱛᱟ ᱠᱚ ᱜᱚᱲᱚᱣᱟᱜ ᱯᱮ ᱛᱟᱦᱮᱸᱫ ᱱᱚᱣᱟ ᱨᱮ? ᱯᱮᱥᱟ᱾ ᱯᱮᱥᱟ ᱜᱟᱶᱛᱟ᱾ ᱯᱮᱥᱟ ᱫᱷᱟᱹᱨᱤᱡ ᱯᱮ ᱵᱤᱫ ᱟᱠᱟᱫ ᱥᱮ ᱵᱟᱝᱜᱮ? ᱵᱟᱝᱟ ᱛᱚ᱾ ᱵᱤᱫᱟ ᱯᱮ ᱥᱮ ᱵᱟᱝᱜᱮ? ᱵᱤᱫᱟᱞᱮ᱾ ᱵᱤᱫᱟ ᱯᱮ ᱛᱚ? ᱛᱤᱥ ᱠᱚᱥᱮᱱ ᱯᱮ ᱵᱤᱫᱟ ᱯᱮ ᱢᱚᱱᱮᱭᱟ? ᱵᱤᱫ ᱚᱱᱟ ᱥᱟᱠᱨᱟᱛ ᱯᱚᱨᱮ ᱯᱚᱨᱮ ᱵᱤᱫ ᱦᱩᱭᱩᱜᱼᱟ, ᱟᱫᱚ ᱤᱨᱚᱜ ᱨᱟᱠᱟᱵ ᱨᱟᱠᱟᱵ ᱠᱚᱥᱮᱱ ᱵᱤᱫᱚᱜᱼᱟ ᱟᱫᱚ᱾ ᱟᱹᱰᱤ ᱟᱭᱢᱟ ᱥᱟᱨᱦᱟᱣ᱾ ᱱᱤᱛᱚᱜ ᱢᱟ ᱠᱟᱹᱢᱤ ᱠᱚ ᱡᱚᱛᱚ ᱱᱤᱛᱚᱜ ᱠᱟᱹᱢᱤ ᱠᱚ ᱞᱟᱜᱟᱣ ᱠᱟᱱᱟ᱾